ᱱᱩᱭ ᱯᱩᱴᱩᱨ ᱡᱟᱢᱟᱭ, ᱯᱟᱜᱽᱞᱟ ᱡᱟᱢᱟᱭ ᱵᱚ ᱢᱮᱛᱟᱭᱟ, ᱱᱩᱭᱟᱜ ᱫᱚ ᱴᱩᱴᱩᱨᱤ ᱚᱪᱚ ᱨᱮᱱᱟᱜ ᱠᱷᱚᱢᱚᱛᱟ ᱦᱚᱸ ᱵᱟᱹᱱᱩᱜ ᱛᱟᱭᱟ᱾ ᱚᱱᱟᱛᱮ ᱱᱩᱭ ᱟᱹᱰᱤ ᱟᱸᱴᱮ ᱨᱟᱹᱜᱤᱭᱮᱱᱟ᱾ ᱮᱭᱟ, ᱱᱩᱱᱟᱹᱜ ᱜᱮ ᱡᱩᱫᱤ ᱟᱢᱟᱜ ᱵᱟᱯᱞᱟ ᱨᱮᱱᱟᱜ ᱥᱚᱠ ᱥᱮ ᱵᱟᱯᱞᱟᱜ ᱥᱟᱱᱟᱭᱮᱫ ᱢᱮᱭᱟ, ᱴᱩᱴᱩᱨᱤ ᱚᱪᱚ ᱨᱮᱱᱟᱜ ᱠᱷᱚᱢᱚᱛᱟ ᱵᱟᱝ ᱦᱩᱭᱩᱜ ᱠᱟᱱ ᱛᱟᱢᱟ, ᱤᱱᱟᱹ ᱢᱮᱱᱛᱮᱢ ᱫᱟᱞᱮᱭᱟ? ᱟᱨᱮ ᱯᱩᱴᱩᱨ ᱡᱟᱢᱟᱭ, ᱟᱢ ᱜᱮ ᱫᱟᱹᱣᱲᱟᱹ ᱪᱚᱴ ᱨᱮ ᱫᱩᱲᱩᱵ ᱢᱮ, ᱟᱢ ᱜᱮ ᱴᱩᱴᱩᱨᱤ ᱮᱥᱮᱫᱚᱜ ᱢᱮᱥᱮ, ᱟᱢ ᱜᱮ ᱛᱚᱛᱠᱟ ᱛᱮᱱᱟᱜ ᱨᱮ ᱥᱤᱸᱫᱩᱨᱟᱢᱟ᱾ ᱛᱚ ᱯᱟᱞᱮᱱ ᱵᱟᱰᱟᱭᱚᱜ ᱠᱟᱱᱟ, ᱟᱢ ᱯᱩᱴᱩᱨ ᱡᱟᱢᱟᱭᱟᱜ ᱫᱚ ᱯᱩᱨᱩᱥᱳᱛᱛᱚᱢ ᱠᱷᱚᱢᱚᱛᱟ ᱜᱮ ᱵᱟᱹᱱᱩᱜ ᱛᱟᱢᱟ᱾ ᱚᱠᱚᱭ ᱯᱟᱞᱮᱱ ᱦᱩᱪᱠᱟᱹ ᱦᱩᱪᱠᱤ ᱥᱮ ᱡᱳᱨ ᱡᱚᱵᱚᱥᱛᱤ ᱠᱚ ᱵᱟᱯᱞᱟ ᱦᱚᱪᱚᱭᱮᱫ ᱢᱮᱭᱟ ᱟᱨ ᱟᱢᱮᱢ ᱨᱮᱵᱮᱱ ᱜᱚᱫ ᱟᱠᱟᱱᱟ ᱯᱩᱴᱩᱨ ᱡᱟᱢᱟᱭ᱾ ᱛᱚ ᱫᱤᱥᱚᱢ ᱦᱚᱲ ᱛᱟᱞᱟᱨᱮ ᱨᱟᱹᱦᱤ ᱪᱟᱹᱣᱰᱟᱹᱞ ᱫᱟᱹᱣᱲᱟᱹ ᱪᱮᱛᱟᱱ ᱨᱮᱜᱮ ᱟᱢᱮᱢ ᱫᱟᱞᱮ ᱠᱟᱱᱟ᱾ ᱛᱚ ᱜᱟᱯᱟ ᱫᱤᱱ ᱪᱮᱫ ᱠᱷᱚᱢᱚᱛᱟ ᱢᱮᱱᱟᱜ ᱛᱟᱢᱟ ᱟᱢ ᱱᱩᱭ ᱛᱤᱨᱞᱟᱹ ᱵᱟᱯᱞᱟ ᱠᱟᱛᱮᱫ ᱥᱩᱠ ᱥᱟᱱᱛᱤ ᱨᱮᱢ ᱫᱚᱦᱚ ᱫᱟᱲᱮᱣᱟᱭᱟ? ᱯᱟᱜᱽᱞᱟ ᱪᱟᱸᱫᱟ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱚ ᱛᱤᱦᱤᱧ ᱫᱚ ᱥᱳᱥᱟᱞ ᱢᱤᱰᱤᱭᱟ ᱨᱮ ᱜᱷᱩᱨᱞᱟᱹᱜ ᱠᱟᱱ ᱢᱤᱫ ᱵᱷᱤᱰᱤᱭᱳ ᱟᱯᱮᱧ ᱧᱮᱞ ᱦᱚᱪᱚ ᱯᱮᱭᱟ᱾ ᱛᱚ ᱢᱟᱲᱟᱝ ᱵᱚᱱ ᱚᱱᱟ ᱵᱷᱤᱰᱤᱭᱳ ᱵᱚ ᱧᱮᱞ ᱞᱮᱜᱮ᱾ ᱛᱚ ᱱᱚᱜᱼᱚᱭ ᱟᱵᱚ ᱡᱟᱦᱟᱸ ᱵᱷᱤᱰᱤᱭᱳ ᱵᱚ ᱧᱮᱞᱮᱜᱼᱟ, ᱱᱚᱣᱟ ᱫᱚ ᱯᱟᱞᱮᱱ ᱥᱟᱱᱟᱢ ᱦᱚᱲ ᱜᱮᱵᱚ ᱧᱮᱞ ᱠᱟᱜᱼᱟ᱾ ᱛᱚ ᱱᱚᱣᱟ ᱵᱷᱤᱰᱤᱭᱳ ᱱᱤᱛ ᱦᱟᱹᱵᱤᱡ ᱵᱟᱝ ᱵᱟᱰᱟᱭ ᱠᱟᱱᱟ ᱚᱠᱟ ᱨᱮᱱᱟᱜ ᱠᱟᱱᱟ, ᱛᱤᱥᱟᱜ ᱵᱷᱤᱰᱤᱭᱳ ᱠᱟᱱᱟ᱾ ᱢᱮᱱᱠᱷᱟᱱ ᱱᱚᱣᱟ ᱵᱟᱯᱞᱟ ᱨᱮᱱᱟᱜ ᱪᱤᱛᱟᱹᱨ, ᱱᱩᱭ ᱡᱟᱢᱟᱭ ᱜᱮ ᱚᱠᱚᱭ ᱠᱟᱱᱟᱭ, ᱡᱟᱢᱟᱭᱟᱜ ᱧᱩᱛᱩᱢ ᱪᱮᱫ ᱠᱟᱱᱟ, ᱱᱤᱛ ᱦᱟᱹᱵᱤᱡ ᱵᱟᱝ ᱵᱟᱰᱟᱭ ᱠᱟᱱᱟ᱾ ᱢᱮᱱᱠᱷᱟᱱ ᱡᱟᱦᱟᱸᱭ ᱚᱰᱤᱭᱮᱱᱥ ᱠᱚ ᱡᱩᱫᱤ ᱯᱮ ᱵᱟᱰᱟᱭ ᱠᱷᱟᱡ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱛᱚ ᱫᱮᱞᱟᱝ ᱵᱚᱱ ᱱᱚᱣᱟ ᱪᱤᱛᱟᱹᱨ ᱧᱮᱞ ᱠᱟᱛᱮᱫ ᱟᱵᱚ ᱪᱮᱫ ᱞᱮᱠᱟ ᱵᱚ ᱟᱹᱭᱠᱟᱹᱣᱟ᱾ ᱱᱚᱣᱟ ᱢᱟᱲᱟᱝ ᱡᱟᱦᱟᱸ ᱟᱵᱚ ᱵᱚ ᱧᱮᱞᱮᱜᱼᱟ ᱡᱮ ᱱᱚᱜᱼᱚᱭ ᱩᱞ ᱰᱟᱹᱣᱨᱟᱹᱜ ᱛᱮ ᱞᱚᱴᱟ ᱫᱟᱜ ᱮ ᱛᱤᱨᱯᱤᱣᱟᱭ ᱠᱟᱱᱟᱭ, ᱩᱱᱤᱭᱟᱜ ᱪᱮᱦᱨᱟ ᱵᱚ ᱧᱮᱞ ᱞᱮᱠᱷᱟᱱ ᱟᱹᱰᱤ ᱨᱟᱹᱥᱠᱟᱹ ᱟᱨ ᱠᱷᱩᱥᱤ ᱥᱟᱞᱟᱜ ᱢᱮᱱᱟᱭᱟ ᱱᱩᱭ ᱯᱩᱴᱩᱨ ᱡᱟᱢᱟᱭ, ᱱᱩᱭ ᱯᱟᱜᱽᱞᱟ ᱡᱟᱢᱟᱭ᱾ ᱢᱮᱱᱠᱷᱟᱱ ᱡᱚᱠᱷᱚᱱ ᱜᱮ ᱦᱟᱸᱜ ᱥᱤᱸᱫᱩᱨ ᱥᱟᱠᱟᱢ ᱥᱟᱵ ᱠᱟᱛᱮᱫ ᱫᱷᱩᱲᱤ ᱫᱷᱟᱹᱨᱛᱤ ᱨᱮᱭ ᱵᱩᱡᱩᱨ ᱠᱮᱜᱼᱟ, ᱟᱨ ᱤᱱᱟᱹ ᱠᱤ ᱵᱟᱫ ᱩᱱᱤᱭᱟᱜ ᱢᱚᱞᱚᱝ ᱦᱚᱨᱟᱥᱤ ᱥᱤᱸᱫᱩᱨ ᱞᱟᱹᱜᱤᱫ ᱟᱡ ᱥᱤᱸᱫᱩᱨ ᱥᱟᱵ ᱠᱟᱛᱮᱫ ᱴᱩᱴᱩᱨᱤ ᱱᱟᱥᱮᱱᱟᱜ ᱚᱨ ᱠᱮᱫ ᱛᱟᱭᱟᱭ, ᱴᱩᱴᱩᱨᱤ ᱵᱟᱭ ᱚᱪᱚᱜ ᱞᱮᱫ ᱛᱮ ᱟᱹᱰᱤ ᱟᱸᱴ ᱨᱟᱹᱜᱤ ᱥᱟᱶᱛᱮᱭ ᱫᱟᱞ ᱠᱮᱫᱮᱭᱟ᱾ ᱢᱮᱱᱠᱷᱟᱱ ᱟᱪᱚᱢᱠᱟᱭ ᱱᱩᱭ ᱛᱤᱨᱞᱟᱹ ᱥᱮ ᱱᱩᱭ ᱵᱟᱹᱦᱩ ᱠᱩᱲᱤ ᱡᱟᱦᱟᱸᱭ ᱫᱟᱹᱣᱲᱟᱹ ᱪᱮᱛᱟᱱ ᱨᱮ ᱢᱮᱱᱟᱭᱟ, ᱱᱩᱭ ᱵᱟᱰᱟᱭ ᱜᱮ ᱵᱟᱭ ᱵᱟᱰᱟᱭ ᱫᱟᱲᱮᱭᱟᱫᱟ ᱡᱮ ᱚᱠᱚᱭᱮ ᱫᱟᱞ ᱠᱮᱫᱮᱭᱟ, ᱚᱠᱟ ᱥᱮᱫ ᱠᱷᱚᱡ ᱠᱚ ᱫᱟᱞ ᱠᱮᱫᱮᱭᱟ, ᱵᱟᱭ ᱴᱷᱟᱹᱣᱠᱟᱹ ᱫᱟᱲᱮᱭᱟᱫᱟ᱾ ᱱᱚᱣᱟ ᱫᱚ ᱟᱹᱰᱤ ᱚᱯᱚᱢᱟᱱ, ᱟᱹᱰᱤ ᱢᱟᱱᱮ ᱱᱤᱨᱞᱚᱡᱽ ᱱᱩᱭ ᱯᱩᱴᱩᱨ ᱡᱟᱢᱟᱭ, ᱱᱩᱭ ᱯᱟᱜᱽᱞᱟ ᱡᱟᱢᱟᱭ, ᱱᱩᱭ ᱱᱟᱣᱟ ᱵᱟᱹᱦᱩ ᱠᱩᱲᱤ ᱥᱟᱞᱟᱜ ᱱᱚᱝᱠᱟᱱᱮ ᱵᱮᱵᱚᱦᱟᱨ ᱠᱮᱜᱼᱟᱭ, ᱚᱱᱟ ᱦᱚᱸ ᱫᱤᱥᱚᱢ ᱦᱚᱲ ᱛᱟᱞᱟᱨᱮ᱾ ᱛᱚ ᱡᱟᱦᱟᱸᱭ ᱚᱰᱤᱭᱮᱱᱥ ᱠᱚ ᱟᱵᱚ ᱵᱚ ᱧᱮᱞᱮᱜᱼᱟ, ᱵᱚ ᱵᱟᱰᱟᱭ ᱫᱟᱲᱮᱭᱟᱜ ᱠᱟᱱᱟ, ᱡᱟᱦᱟᱸᱭ ᱠᱚᱨᱮᱱ ᱢᱤᱥᱨᱟ ᱠᱚ, ᱡᱟᱦᱟᱸᱭ ᱠᱚᱨᱮᱱ ᱦᱚᱯᱚᱱ ᱮᱨᱟ ᱠᱚ ᱧᱮᱞ ᱴᱷᱟᱹᱣᱠᱟᱹ ᱠᱟᱛᱮ ᱵᱚ ᱡᱟᱢᱟᱭ ᱠᱚᱢᱟ, ᱟᱨ ᱡᱟᱦᱟᱸᱭ ᱠᱚ ᱟᱵᱚᱱ ᱦᱚᱯᱚᱱ ᱠᱚ, ᱵᱚᱭᱦᱟ ᱠᱚ, ᱫᱟᱫᱟ ᱠᱚ ᱟᱵᱚ ᱵᱟᱹᱦᱩ ᱵᱚᱱ ᱟᱹᱜᱩ ᱟᱠᱚ ᱠᱟᱱᱟ, ᱥᱮ ᱡᱩᱨᱤ ᱡᱚᱛᱟᱣ ᱞᱟᱹᱜᱤᱫ ᱟᱵᱚ ᱵᱚ ᱠᱩᱨᱩᱢᱩᱴᱩᱭ ᱠᱟᱱᱟ, ᱟᱵᱚ ᱦᱚᱸ ᱩᱱᱠᱩ ᱵᱚ ᱧᱮᱞ ᱴᱷᱟᱹᱣᱠᱟᱹ ᱠᱚᱢᱟ, ᱥᱮ ᱩᱱᱠᱩ ᱵᱚ ᱧᱮᱞ ᱛᱩᱱᱩᱢ ᱠᱚᱢᱟ ᱡᱮ ᱱᱩᱭ ᱡᱟᱦᱟᱸᱭ ᱵᱟᱯᱞᱟ ᱢᱮᱱᱮᱫ ᱫᱚ, ᱡᱟᱦᱟᱸᱭ ᱠᱚᱲᱟ ᱜᱤᱫᱽᱨᱟᱹ ᱵᱟᱹᱦᱩᱢ ᱟᱹᱜᱩᱣᱟᱭ ᱢᱮᱱᱮᱫ ᱫᱚ, ᱩᱱᱤ ᱴᱷᱤᱠᱟᱭ ᱥᱮ ᱵᱟᱭ ᱴᱷᱤᱠᱟ, ᱥᱮ ᱱᱩᱭ ᱞᱮᱠᱟ ᱯᱟᱜᱽᱞᱟ ᱠᱟᱱᱟᱭ, ᱱᱩᱭ ᱞᱮᱠᱟ ᱟᱱᱯᱷᱤᱴ ᱦᱚᱲ ᱠᱟᱱᱟᱭ, ᱱᱩᱭ ᱞᱮᱠᱟ ᱢᱤᱫᱴᱤᱡ ᱪᱚᱝ ᱠᱷᱮᱯᱟ ᱠᱟᱱᱟᱭ᱾ ᱢᱟᱲᱟᱝ ᱛᱮ ᱟᱭᱳ ᱵᱟᱵᱟ ᱥᱮ ᱜᱟᱨᱡᱮᱱ ᱠᱚ ᱱᱚᱣᱟ ᱵᱤᱪᱟᱹᱨᱚᱜ ᱫᱚᱨᱠᱟᱨ ᱠᱟᱱᱟ, ᱥᱮ ᱱᱩᱭ ᱴᱷᱮᱡ ᱯᱩᱨᱩᱥᱳᱛᱛᱚᱢ ᱠᱷᱚᱢᱚᱛᱟ ᱵᱟᱹᱱᱩᱜ ᱛᱟᱭᱟ, ᱛᱚ ᱚᱱᱟᱛᱮ ᱯᱟᱞᱮᱱ ᱱᱚᱝᱠᱟᱭ ᱨᱟᱹᱜᱤᱜ ᱠᱟᱱᱟ᱾ ᱱᱚᱣᱟ ᱟᱵᱚ ᱥᱟᱱᱟᱢ ᱠᱚᱜᱮ, ᱥᱚᱢᱟᱡᱽ ᱨᱮᱱ ᱥᱟᱱᱟᱢ ᱟᱭᱳ ᱵᱟᱵᱟ ᱜᱟᱨᱡᱮᱱ ᱞᱮᱠᱟᱛᱮ ᱡᱟᱦᱟᱸᱭ ᱵᱚᱱ ᱛᱟᱦᱮᱱ ᱠᱟᱱᱟ, ᱱᱚᱝᱠᱟᱱᱟᱜ ᱵᱟᱯᱞᱟ ᱵᱤᱦᱟᱹ ᱠᱚᱨᱮ ᱟᱵᱚ ᱢᱟᱲᱟᱝ ᱛᱮ ᱵᱤᱪᱟᱹᱨ ᱦᱩᱭᱩᱜ ᱫᱚᱨᱠᱟᱨ ᱠᱟᱱᱟ᱾ ᱛᱚ ᱱᱩᱭ ᱱᱚᱣᱟ ᱵᱟᱯᱞᱟ ᱨᱮᱜᱮ ᱫᱟᱹᱣᱲᱟᱹ ᱪᱮᱛᱟᱱ ᱨᱮᱜᱮ ᱥᱟᱥᱟᱝ ᱞᱩᱜᱽᱲᱤᱡ ᱛᱟᱦᱮᱱ ᱨᱮᱜᱮ ᱱᱩᱭ ᱯᱩᱴᱩᱨ ᱡᱟᱢᱟᱭ, ᱱᱩᱭ ᱯᱟᱜᱽᱞᱟ ᱡᱟᱢᱟᱭ ᱡᱩᱫᱤ ᱱᱚᱝᱠᱟᱭ ᱫᱟᱞ ᱫᱟᱲᱮᱣᱟᱭᱟ, ᱵᱟᱯᱞᱟ ᱠᱮ ᱛᱟᱭᱚᱢ ᱱᱩᱭ ᱪᱮᱛᱟᱱ ᱛᱤᱱᱟᱹᱜ ᱱᱟᱦᱟᱪᱟᱨ, ᱛᱤᱱᱟᱹᱜ ᱴᱚᱨᱪᱟᱨ ᱦᱩᱭ ᱫᱟᱲᱮᱭᱟᱜᱼᱟ, ᱟᱵᱚ ᱵᱚ ᱩᱭᱦᱟᱹᱨ ᱫᱟᱲᱮᱭᱟᱜ ᱠᱟᱱᱟ ᱛᱚ? ᱫᱤᱥᱚᱢ ᱦᱚᱲ ᱛᱟᱞᱟᱨᱮ ᱢᱤᱫᱴᱤᱡ ᱠᱷᱮᱯᱟ ᱪᱚᱫᱟ ᱱᱩᱭ ᱛᱤᱨᱞᱟᱹ ᱪᱮᱛᱟᱱ ᱦᱟᱛ ᱮ ᱛᱩᱞᱟᱭ, ᱛᱤᱭ ᱨᱟᱠᱟᱵᱟ, ᱢᱮᱱᱠᱷᱟᱱ ᱟᱭᱟᱜ ᱜᱷᱟᱨᱚᱸᱡᱽ ᱨᱮ ᱛᱤ ᱵᱟᱭ ᱨᱟᱠᱟᱵᱟ, ᱱᱚᱝᱠᱟ ᱠᱤ ᱦᱩᱭ ᱫᱟᱲᱮᱭᱟᱜᱼᱟ? ᱛᱚ ᱱᱚᱣᱟ ᱵᱟᱯᱞᱟ ᱦᱩᱭᱮᱱᱟ ᱥᱮ ᱵᱷᱟᱸᱜᱚᱲ ᱮᱱᱟ, ᱱᱚᱣᱟ ᱦᱚᱸ ᱵᱟᱵᱚ ᱵᱟᱲᱟᱭᱟ᱾ ᱢᱮᱱᱠᱷᱟᱱ ᱱᱚᱣᱟ ᱵᱟᱯᱞᱟ ᱡᱩᱫᱤ ᱦᱩᱭᱮᱱᱟ, ᱛᱟᱦᱚᱞᱮ ᱠᱷᱟᱱ ᱱᱩᱭ ᱛᱤᱨᱞᱟᱹᱣᱟᱜ ᱜᱩᱡᱩᱜ ᱦᱟᱹᱵᱤᱡ ᱟᱹᱰᱤ ᱫᱩᱠ ᱠᱚᱥᱴᱚ ᱨᱮ ᱱᱩᱭ ᱛᱟᱦᱮᱸ ᱦᱩᱭᱩᱜ ᱛᱟᱭᱟ᱾ ᱦᱩᱭ ᱫᱟᱲᱮᱭᱟᱜᱼᱟ ᱠᱤᱪᱷᱩ ᱫᱤᱱ ᱛᱟᱦᱮᱸ ᱠᱟᱛᱮᱫ ᱱᱩᱭ ᱴᱷᱮᱱ ᱠᱷᱚᱱ ᱰᱤᱵᱷᱳᱨᱥ ᱠᱟᱛᱮᱫ ᱟᱡ ᱛᱟᱦᱮᱸ ᱦᱩᱭ ᱟᱭᱟ᱾ ᱢᱮᱱᱠᱷᱟᱱ ᱡᱩᱫᱤ ᱵᱷᱟᱸᱜᱚᱲ ᱮᱱᱟ, ᱛᱚᱵᱮ ᱠᱷᱟᱱ ᱱᱩᱭᱟᱜ ᱛᱤᱨᱞᱟᱹ, ᱱᱩᱭ ᱯᱟᱜᱽᱞᱟ ᱪᱚᱫᱟ ᱠᱷᱚᱱᱟᱜ, ᱠᱷᱮᱯᱟ ᱪᱚᱫᱟ ᱴᱷᱮᱡ ᱠᱷᱚᱡ ᱡᱤᱭᱚᱱ ᱛᱟᱭ ᱱᱟᱯᱟᱭᱮᱱ ᱛᱟᱭᱟ᱾ ᱡᱟᱦᱟᱸ ᱵᱮᱨᱵᱟᱫᱚᱜ ᱡᱟᱭᱜᱟ ᱠᱷᱚᱱᱟᱜ ᱟᱭᱟᱜ ᱡᱤᱭᱚᱱ ᱵᱟᱧᱪᱟᱣᱮᱱ ᱛᱟᱭᱟ᱾ ᱢᱮᱱᱠᱷᱟᱱ ᱱᱩᱭ ᱛᱤᱨᱞᱟᱹ ᱨᱮᱱ ᱡᱟᱦᱟᱸᱭ ᱯᱚᱨᱤᱵᱟᱨ ᱠᱟᱱᱟ ᱠᱚ, ᱟᱭᱟᱜ ᱚᱲᱟᱜ ᱨᱮᱱ ᱡᱟᱦᱟᱸᱭ ᱟᱭᱳ ᱵᱟᱵᱟ ᱥᱮ ᱵᱚᱠᱚ ᱵᱚᱭᱦᱟ ᱫᱟᱫᱟ ᱛᱟᱠᱚ ᱢᱮᱱᱟᱜ ᱠᱚᱣᱟ, ᱩᱱᱠᱩ ᱡᱩᱫᱤ ᱱᱚᱣᱟ ᱵᱟᱯᱞᱟ ᱠᱚ ᱵᱷᱟᱸᱜᱚᱲ ᱠᱮᱜᱼᱟ, ᱮᱸᱰᱮᱠᱷᱟᱱ ᱫᱚ ᱱᱩᱭᱟᱜ ᱡᱤᱭᱚᱱ ᱢᱟ ᱱᱟᱯᱟᱭᱮᱱ ᱜᱮᱭᱟ᱾ ᱛᱚ ᱱᱚᱣᱟ ᱤᱧᱟᱹᱜ ᱢᱮᱱ ᱡᱮ ᱛᱤᱦᱤᱧ ᱠᱷᱮᱯᱟ ᱪᱚᱫᱟᱱ ᱞᱮᱠᱟᱱ ᱠᱚ ᱡᱳᱨ ᱡᱚᱵᱚᱥᱛᱤ ᱵᱟᱯᱞᱟ ᱵᱟᱝ ᱠᱟᱛᱮᱫ ᱩᱱᱠᱩ ᱵᱷᱟᱹᱞᱤ ᱵᱷᱟᱵᱽᱛᱮ ᱩᱱᱠᱩ ᱴᱨᱤᱴᱢᱮᱱᱴ ᱫᱚᱨᱠᱟᱨ ᱠᱟᱱᱟ, ᱪᱤᱠᱤᱛᱥᱟ ᱫᱚᱨᱠᱟᱨ ᱠᱟᱱᱟ᱾ ᱟᱨ ᱵᱟᱝᱠᱷᱟᱱ ᱩᱱᱤ ᱠᱷᱮᱯᱟ ᱪᱚᱫᱟ ᱢᱤᱫᱴᱤᱡ ᱦᱚᱲ ᱨᱮᱱ ᱦᱚᱯᱚᱱ ᱮᱨᱟ ᱟᱹᱜᱩ ᱠᱟᱛᱮᱫ ᱡᱟᱭ ᱡᱩᱜᱮ ᱥᱟᱱᱛᱷᱟᱣᱮᱭᱟ᱾ ᱱᱚᱝᱠᱟᱱ ᱠᱚ ᱠᱷᱮᱯᱟ ᱪᱚᱫᱟ ᱡᱩᱫᱤ ᱟᱵᱚ ᱡᱳᱨ ᱡᱚᱵᱚᱥᱛᱤ, ᱢᱮᱱᱫᱚ ᱡᱟᱦᱟᱸᱭ ᱟᱭᱳ ᱵᱟᱵᱟ ᱯᱟᱞᱮᱱ ᱫᱚ ᱵᱟᱰᱟᱭ ᱠᱟᱛᱮᱫ ᱜᱮ ᱱᱚᱝᱠᱟ ᱠᱤᱱ ᱵᱟᱹᱦᱩᱣᱟᱭ ᱠᱟᱱᱟ, ᱱᱚᱣᱟ ᱫᱚ ᱵᱷᱟᱹᱞᱤ ᱵᱟᱭ ᱦᱩᱭᱩᱜ ᱠᱟᱱᱟ᱾ ᱡᱟᱦᱟᱸ ᱫᱚ ᱱᱩᱭ ᱡᱟᱦᱟᱸᱭ ᱚᱱᱱᱭᱟᱭ ᱟᱠᱟᱫᱼᱟ, ᱫᱤᱥᱚᱢ ᱦᱚᱲ ᱛᱟᱞᱟᱨᱮ ᱫᱟᱹᱣᱲᱟᱹ ᱪᱮᱛᱟᱱ ᱨᱮ ᱱᱩᱭ ᱛᱤᱨᱞᱟᱹ ᱪᱮᱛᱟᱱ ᱦᱟᱛᱮ ᱞᱟᱜᱟᱣ ᱠᱮᱜᱼᱟᱭ, ᱱᱩᱭ ᱫᱚ ᱟᱭᱤᱱᱚᱛ ᱵᱮᱵᱚᱥᱛᱷᱟ ᱦᱟᱛᱟᱣ ᱫᱚᱨᱠᱟᱨ ᱠᱟᱱᱟ᱾ ᱱᱚᱣᱟ ᱛᱤᱨᱞᱟᱹ ᱠᱚ ᱯᱟᱥᱴᱟ ᱥᱮᱫ ᱠᱷᱚᱱᱟᱜ, ᱛᱤᱨᱞᱟᱹ ᱠᱚᱣᱟᱜ ᱯᱚᱨᱤᱵᱟᱨ ᱯᱟᱥᱴᱟ ᱥᱮᱫ ᱠᱷᱚᱱᱟᱜ, ᱪᱮᱫᱟᱜ ᱱᱚᱝᱠᱟᱱᱟᱜ ᱱᱤᱨᱞᱚᱡᱽ, ᱢᱟᱱᱮ ᱡᱟᱱᱣᱟᱨ ᱞᱮᱠᱟ ᱠᱟᱹᱢᱤ ᱫᱚ ᱩᱱᱠᱩ ᱫᱚ ᱥᱟᱡᱟ ᱥᱮ ᱥᱟᱹᱥᱛᱤ ᱧᱟᱢ ᱫᱚᱨᱠᱟᱨ ᱠᱟᱱᱟ᱾ ᱟᱨ ᱡᱟᱦᱟᱸᱭ ᱢᱚᱬᱮ ᱢᱟᱯᱟᱡᱤ ᱠᱚ ᱛᱟᱦᱮᱸ ᱠᱟᱱᱟ, ᱛᱟᱦᱮᱱ ᱠᱟᱱᱟ, ᱩᱱᱠᱩ ᱦᱚᱸ ᱵᱤᱪᱟᱹᱨ ᱠᱟᱛᱮᱫ ᱱᱩᱭ ᱡᱟᱛᱮ ᱥᱟᱡᱟᱭ ᱧᱟᱢ ᱢᱟ, ᱱᱚᱝᱠᱟᱱᱟᱜ ᱠᱟᱹᱢᱤ ᱠᱟᱹᱢᱤ ᱢᱟᱵᱚᱱ, ᱵᱟᱝᱠᱷᱟᱱ ᱫᱟᱨᱟᱭ ᱠᱟᱱ ᱫᱤᱱ ᱨᱮ ᱟᱨᱦᱚᱸ ᱱᱚᱝᱠᱟᱱ ᱯᱟᱜᱽᱞᱟ ᱪᱚᱫᱟ, ᱠᱷᱮᱯᱟ ᱪᱚᱫᱟ, ᱡᱳᱨ ᱡᱚᱵᱚᱥᱛᱤ ᱠᱚ ᱵᱟᱯᱞᱟ ᱦᱚᱪᱚ ᱠᱟᱛᱮ ᱱᱚᱝᱠᱟᱱ ᱛᱤᱨᱞᱟᱹ ᱪᱮᱛᱟᱱ ᱱᱟᱦᱟᱪᱟᱨ ᱠᱚ ᱠᱟᱹᱢᱤᱭᱟ᱾ ᱱᱚᱣᱟ ᱫᱚ ᱡᱮᱢᱚᱱ ᱟᱞᱚ ᱦᱩᱭᱩᱜ ᱢᱟ᱾ ᱟᱨ ᱡᱟᱦᱟᱸᱭ ᱠᱷᱮᱯᱟ ᱪᱚᱫᱟ ᱠᱚ ᱱᱚᱝᱠᱟᱱᱟᱜ ᱠᱟᱹᱢᱤ ᱠᱚ ᱠᱟᱹᱢᱤᱭᱮᱫᱼᱟ, ᱩᱱᱠᱩ ᱦᱚᱸ ᱱᱚᱝᱠᱟᱱᱟᱜ ᱠᱟᱹᱢᱤ ᱞᱟᱹᱜᱤᱫ ᱟᱞᱚ ᱠᱚ ᱵᱚᱲᱦᱮᱜ ᱢᱟ, ᱞᱟᱦᱟ ᱛᱟᱭᱚᱢ ᱠᱚ ᱩᱭᱦᱟᱹᱨ ᱦᱩᱫᱤᱥ ᱫᱟᱲᱮᱭᱟᱜ ᱢᱟ᱾ ᱢᱟ ᱮᱸᱰᱮᱠᱷᱟᱱ ᱜᱟᱛᱮ ᱠᱚ, ᱡᱟᱫᱟ ᱥᱮ ᱡᱟᱫᱟ ᱥᱮᱭᱟᱨ ᱛᱟᱵᱚᱱ ᱯᱮ, ᱛᱟᱠᱤ ᱱᱩᱭ ᱴᱟᱠᱞᱟ ᱪᱚᱫᱟ, ᱱᱩᱭ ᱯᱩᱴᱩᱨ ᱡᱟᱢᱟᱭ ᱴᱷᱮᱡ ᱥᱮᱴᱮᱨᱚᱜ ᱢᱟ, ᱱᱩᱭ ᱵᱩᱡᱷᱟᱹᱣ ᱫᱟᱲᱮᱭᱟᱜ ᱢᱟ ᱟᱡ ᱛᱤᱱᱟᱹᱜ ᱢᱟᱨᱟᱝ ᱮ ᱜᱟᱹᱞᱛᱤ ᱠᱮᱜᱼᱟᱭ ᱢᱤᱫᱴᱟᱝ ᱛᱤᱨᱞᱟᱹ ᱪᱮᱛᱟᱱ᱾ ᱟᱨ ᱟᱭᱤᱱᱚᱛᱚ ᱱᱩᱭ ᱥᱟᱡᱟᱭ ᱧᱟᱢ ᱢᱟ, ᱡᱟᱦᱟᱸᱭ ᱛᱤᱨᱞᱟᱹ ᱯᱚᱨᱤᱵᱟᱨ ᱠᱚ ᱢᱮᱱᱟᱜ ᱠᱚᱣᱟ ᱩᱱᱠᱩ ᱯᱟᱥᱴᱟ ᱥᱮᱫ ᱠᱷᱚᱱᱟᱜ, ᱟᱨ ᱱᱩᱭ ᱠᱷᱮᱯᱟ ᱪᱚᱫᱟ ᱟᱡ ᱨᱮᱱ ᱟᱹᱛᱩ ᱦᱚᱲ ᱡᱟᱦᱟᱸᱭ ᱢᱮᱱᱟᱜ ᱠᱚᱣᱟ ᱢᱚᱬᱮ ᱢᱟᱯᱟᱡᱤ, ᱩᱱᱠᱩᱣᱟᱜ ᱠᱩᱨᱩᱢᱩᱴᱩ ᱛᱮᱦᱚᱸ ᱱᱩᱭ ᱟᱭᱤᱱᱚᱛᱚ ᱥᱟᱡᱟ ᱮᱢ ᱫᱚᱨᱠᱟᱨ ᱠᱟᱱᱟ, ᱛᱟᱠᱤ ᱱᱩᱭ ᱦᱚᱸᱭ ᱱᱚᱣᱟ ᱚᱱᱱᱭᱟᱭ ᱨᱮᱱᱟᱜ ᱠᱩᱲᱟᱹᱭ ᱫᱚᱭ ᱵᱮᱥ ᱞᱮᱠᱟᱭ ᱧᱟᱢ ᱫᱟᱲᱮᱭᱟᱜ ᱢᱟ᱾ ᱢᱟ ᱮᱸᱰᱮᱠᱷᱟᱱ ᱥᱟᱱᱟᱢ ᱠᱚ ᱤᱧ ᱯᱟᱥᱴᱟ ᱥᱮᱫ ᱠᱷᱚᱱᱟᱜ ᱡᱚᱦᱟᱨ᱾